ᱥᱟᱱᱟᱢ ᱠᱚ ᱡᱚᱦᱟᱨ, ᱦᱮᱯᱤ ᱤᱱᱰᱤᱯᱮᱱᱰᱮᱱᱥ ᱰᱮ᱾ ᱥᱣᱟᱫᱷᱤᱱ, ᱥᱣᱟᱫᱷᱤᱱ ᱥᱟᱱᱟᱢ ᱢᱟᱱᱣᱟ ᱠᱚᱣᱟᱜ ᱥᱟᱱᱟ ᱠᱟᱱᱟ, ᱪᱟᱦᱮ ᱠᱤᱥᱟᱹᱬ, ᱪᱟᱦᱮ ᱨᱮᱸᱜᱮᱡ, ᱪᱟᱦᱮ ᱥᱤᱠᱠᱷᱤᱛ, ᱪᱟᱦᱮ ᱚᱥᱤᱠᱠᱷᱤᱛ, ᱠᱚᱲᱟ ᱦᱚᱯᱚᱱ ᱦᱩᱭᱩᱜ ᱠᱮ ᱵᱟ ᱠᱩᱲᱤ ᱦᱚᱯᱚᱱ, ᱡᱩᱣᱟᱹᱱ ᱦᱩᱭᱩᱜ ᱠᱮ ᱵᱟ ᱵᱚᱭᱚᱥᱠᱚ ᱦᱩᱭᱩᱜ, ᱥᱟᱱᱟᱢ ᱢᱟᱱᱣᱟ ᱥᱣᱟᱫᱷᱤᱱᱮ ᱠᱷᱚᱡᱚᱜᱼᱟ᱾ ᱥᱣᱟᱫᱷᱤᱱ ᱟᱡᱟᱜ ᱟᱥᱟ ᱟᱨ ᱟᱠᱟᱝᱠᱷᱟ᱾ ᱥᱣᱟᱫᱷᱤᱱᱚᱛᱟ ᱢᱟᱱᱣᱟᱜ ᱡᱟᱱᱟᱢ ᱚᱫᱷᱤᱠᱟᱨ ᱠᱟᱱᱟ᱾ ᱛᱮᱦᱮᱧ ᱨᱮᱱ ᱢᱟᱱᱣᱟ ᱱᱚᱣᱟᱭ ᱨᱚᱲᱟ᱾ ᱟᱵᱚᱣᱟᱜ ᱱᱚᱣᱟ ᱢᱚᱦᱟᱱ ᱫᱤᱥᱚᱢ ᱨᱮ ᱟᱭᱢᱟ ᱥᱣᱟᱫᱷᱤᱱ ᱥᱚᱝᱜᱨᱟᱢᱤ ᱫᱤᱥᱚᱢ ᱠᱚ ᱯᱷᱩᱨᱜᱟᱹᱞ ᱠᱮᱜᱼᱟ᱾ ᱫᱤᱥᱚᱢ ᱥᱣᱟᱫᱷᱤᱱ ᱞᱟᱹᱜᱤᱫ ᱛᱮ ᱱᱤᱡᱮᱨᱟᱜ ᱡᱤᱣᱤ ᱠᱚ ᱟᱞᱟᱭ ᱠᱮᱜᱼᱟ᱾ ᱩᱱᱠᱩ ᱞᱟᱹᱜᱤᱫ ᱛᱮ ᱵᱷᱟᱨᱚᱛ ᱱᱤᱡᱮᱨᱟᱜ ᱨᱟᱡᱽᱱᱳᱭᱛᱤᱠ ᱥᱣᱟᱫᱷᱤᱱ ᱦᱟᱥᱚᱞ ᱠᱟᱛᱮ ᱟᱭᱢᱟ ᱵᱚᱪᱷᱚᱨ ᱵᱤᱛᱟᱹᱣ ᱪᱟᱞᱟᱣ ᱟᱠᱟᱱᱟ᱾ ᱢᱮᱱᱠᱷᱟᱱ ᱪᱮᱫ ᱵᱟᱥᱛᱚᱵ ᱨᱮ ᱟᱵᱚ ᱛᱮᱦᱮᱧ ᱥᱣᱟᱫᱷᱤᱱ? ᱛᱮᱦᱮᱧ ᱪᱮᱫ ᱟᱵᱚ ᱵᱷᱟᱨᱚᱛ ᱨᱮ ᱥᱣᱟᱫᱷᱤᱱ ᱟᱠᱟᱱᱟ ᱵᱚ? ᱥᱟᱱᱟᱢ ᱞᱮᱠᱟᱛᱮ ᱪᱮᱫ ᱥᱟᱹᱨᱤᱜᱮ ᱛᱮᱦᱮᱧ ᱟᱵᱚ ᱵᱚ ᱥᱣᱟᱫᱷᱤᱱ ᱟᱠᱟᱱᱟ? ᱛᱮᱦᱮᱧ ᱪᱮᱫ ᱢᱟᱱᱣᱟ ᱜᱚᱞᱟᱢ ᱨᱮ ᱵᱟᱹᱱᱩᱜ ᱮᱭᱟ, ᱛᱚᱱᱚᱞ ᱨᱮ ᱵᱟᱹᱱᱩᱜ ᱮᱭᱟ? ᱥᱣᱟᱫᱷᱤᱱ ᱵᱷᱟᱨᱚᱛ ᱨᱮ ᱛᱮᱦᱮᱧ ᱟᱵᱚ ᱵᱚ ᱧᱮᱞᱮᱜᱼᱟ ᱥᱟᱢᱯᱨᱚᱫᱟᱭᱤᱠᱚᱛᱟ, ᱢᱮᱱᱫᱚ ᱟᱭᱢᱟ ᱥᱚᱢᱯᱨᱚᱫᱟᱭ ᱵᱷᱤᱛᱤᱨ ᱨᱮ ᱛᱮᱦᱮᱧ ᱛᱟᱱᱟᱵ, ᱞᱟᱹᱲᱦᱟᱹᱭ ᱡᱷᱚᱜᱽᱲᱟ, ᱥᱣᱟᱨᱛᱷᱚᱯᱚᱨᱚ᱾ ᱢᱮᱱᱠᱷᱟᱱ ᱵᱚᱱ ᱧᱮᱞᱮᱜᱼᱟ ᱛᱮᱦᱮᱧ ᱱᱤᱡᱚᱨ ᱞᱟᱹᱜᱤᱫ ᱛᱮ ᱛᱮᱦᱮᱧ ᱟᱭᱢᱟ ᱡᱤᱣᱤᱫᱚᱜ ᱠᱟᱱᱟ ᱠᱚ᱾ ᱡᱟᱹᱛᱤ ᱯᱨᱚᱛᱷᱟ, ᱡᱟᱹᱛᱤ ᱨᱮᱭᱟᱜ ᱵᱷᱮᱫᱽ ᱵᱷᱟᱵᱽ ᱛᱮᱦᱮᱧ ᱵᱚ ᱧᱮᱞᱮᱜᱼᱟ᱾ ᱚᱱᱟ ᱥᱟᱶ ᱵᱚ ᱧᱮᱞᱮᱜᱼᱟ ᱡᱮ ᱱᱤᱥᱟ ᱫᱨᱚᱵᱚ, ᱦᱤᱝᱥᱟᱹ ᱦᱤᱨᱠᱟᱹ, ᱪᱮᱫ ᱱᱚᱣᱟ ᱨᱮ ᱛᱮᱦᱮᱧ ᱜᱚᱞᱟᱢ ᱵᱟᱹᱱᱩᱜ ᱵᱚᱣᱟ? ᱡᱟᱦᱟᱸ ᱥᱣᱟᱫᱷᱤᱱ ᱵᱷᱟᱨᱚᱛ ᱨᱮ ᱟᱵᱚ ᱢᱮᱱᱟᱜ ᱵᱚᱣᱟ, ᱪᱮᱫ ᱛᱮᱦᱮᱧ ᱱᱚᱣᱟ ᱠᱚᱨᱮ ᱢᱟᱱᱣᱟ ᱜᱚᱞᱟᱢ ᱵᱟᱹᱱᱩᱜ ᱮᱭᱟ? ᱥᱟᱱᱟᱢ ᱢᱟᱱᱣᱟ ᱯᱟᱯ ᱟᱨ ᱥᱚᱭᱛᱟᱱ ᱨᱮᱭᱟᱜ ᱛᱚᱱᱚᱞ ᱨᱮ ᱛᱚᱞ ᱟᱠᱟᱱᱟᱭ᱾ ᱥᱤᱨᱡᱚᱱᱤᱭᱟᱹ ᱢᱟᱱᱣᱟ ᱯᱨᱚᱠᱨᱤᱛᱚ ᱥᱣᱟᱫᱷᱤᱱ ᱮᱢ ᱠᱟᱛᱮ ᱟᱡ ᱱᱤᱡᱮᱨᱟᱜ ᱩᱨᱜᱟᱹᱱ ᱟᱨ ᱢᱩᱴᱷᱟᱹᱱ ᱛᱮ ᱢᱟᱱᱣᱟᱭ ᱵᱮᱱᱟᱣ ᱞᱮᱫᱮᱭᱟ᱾ ᱢᱮᱱᱠᱷᱟᱱ ᱢᱟᱱᱣᱟ ᱟᱡᱟᱜ ᱥᱣᱟᱫᱷᱤᱱ ᱤᱪᱪᱷᱟᱹ ᱨᱮᱭᱟᱜ ᱵᱟᱹᱲᱤᱡ ᱵᱮᱵᱚᱦᱟᱨ ᱠᱮᱜᱼᱟᱭ ᱟᱨ ᱥᱤᱨᱡᱚᱱᱤᱭᱟᱹ ᱟᱫᱮᱥ ᱵᱮᱢᱟᱱᱚᱛ, ᱢᱮᱱᱫᱚ ᱛᱟᱲᱟᱢ ᱯᱟᱨᱚᱢ ᱠᱟᱛᱮ ᱩᱱᱤ ᱫᱚ ᱥᱤᱨᱡᱚᱱᱤᱭᱟᱹ ᱵᱟᱵᱟᱣᱟᱜ ᱵᱤᱨᱩᱫᱷ ᱛᱮ ᱪᱟᱞᱟᱣ ᱮᱱᱟᱭ ᱟᱨ ᱥᱤᱨᱡᱚᱱᱤᱭᱟᱹ ᱟᱨ ᱢᱟᱱᱣᱟ ᱨᱤᱡ ᱯᱨᱚᱫᱷᱟᱱ ᱵᱟᱹᱭᱨᱤ ᱥᱚᱭᱛᱟᱱᱟᱜ ᱜᱚᱞᱟᱢ ᱩᱱᱤᱭᱮ ᱜᱚᱞᱟᱢ ᱮᱱᱟᱭ᱾ ᱱᱚᱣᱟ ᱨᱮᱭᱟᱜ ᱠᱩᱲᱟᱹᱭ ᱞᱮᱠᱟᱛᱮ ᱢᱟᱱᱣᱟ ᱥᱚᱭᱛᱟᱱ ᱨᱮᱱ ᱜᱚᱞᱟᱢᱮ ᱵᱮᱱᱟᱣ ᱮᱱᱟᱭ᱾ ᱥᱚᱭᱛᱟᱱ ᱟᱡᱟᱜ ᱠᱟᱹᱭ ᱨᱮᱭᱟᱜ ᱵᱟᱵᱮᱨ ᱨᱮ ᱛᱚᱞ ᱠᱮᱫᱮᱭᱟᱭ᱾ ᱚᱱᱟᱛᱮ ᱢᱟᱱᱣᱟ ᱛᱟᱞᱟᱨᱮ ᱠᱳᱱᱳ ᱯᱨᱚᱵᱷᱮᱫ ᱵᱟᱹᱱᱩᱜ ᱟᱹᱱᱤᱡ᱾ ᱥᱟᱱᱟᱢ ᱢᱟᱱᱣᱟ ᱠᱚ ᱠᱟᱹᱭ ᱠᱟᱜᱼᱟ ᱟᱨ ᱥᱤᱨᱡᱚᱱᱤᱭᱟᱹ ᱵᱟᱵᱟ ᱴᱷᱮᱱ ᱠᱷᱚᱱᱟᱜ ᱠᱚ ᱥᱟᱦᱟ ᱟᱠᱟᱱᱟ᱾ ᱫᱷᱚᱨᱚᱢ ᱠᱚᱫᱚ ᱚᱠᱚᱭ ᱦᱚᱸ ᱵᱟᱹᱱᱩᱜ ᱠᱚᱣᱟ, ᱵᱟᱝᱟ, ᱢᱤᱫ ᱜᱚᱴᱮᱱ ᱦᱚᱸ ᱵᱟᱹᱱᱩᱜ ᱠᱚᱣᱟ᱾ ᱢᱟᱱᱣᱟ ᱡᱚᱱᱚᱢ ᱠᱷᱚᱱ ᱟᱨ ᱟᱡᱟᱜ ᱠᱟᱹᱢᱤ ᱦᱚᱛᱮᱛᱮ ᱯᱟᱹᱯᱤ, ᱟᱡᱟᱜ ᱥᱚᱵᱷᱟᱵ ᱜᱮ ᱠᱟᱹᱭᱟᱱᱟᱜ ᱠᱟᱱᱟᱭ᱾ ᱢᱟᱱᱣᱟ ᱯᱟᱯ ᱟᱨ ᱥᱚᱭᱛᱟᱱ ᱵᱚᱱᱫᱷᱚ ᱨᱮ ᱛᱚᱞ ᱟᱠᱟᱱᱟ ᱠᱷᱟᱹᱛᱤᱨ ᱛᱮ ᱵᱷᱟᱜᱮᱭᱟᱜ ᱥᱟᱱᱟ ᱠᱟᱛᱮ ᱨᱮᱦᱚᱸ ᱵᱷᱟᱜᱮᱭᱟᱜ ᱠᱟᱹᱢᱤ ᱨᱮ ᱛᱮᱦᱮᱧ ᱞᱤᱪᱟᱹᱲ ᱚᱠᱠᱷᱚᱢ ᱠᱟᱱᱟᱭ᱾ ᱢᱤᱫ ᱥᱟᱹᱫᱷᱩᱣᱟᱜ ᱨᱚᱲ᱾ ᱤᱧᱤᱧ ᱢᱮᱱ ᱡᱚᱝ ᱠᱟᱱ ᱵᱷᱟᱜᱮᱭᱟᱜ ᱫᱚ ᱵᱟᱹᱧ ᱠᱟᱹᱢᱤ ᱠᱟᱱᱟ, ᱢᱮᱱᱠᱷᱟᱱ ᱵᱟᱝ ᱢᱮᱱ ᱡᱚᱝᱟᱜ ᱵᱟᱹᱲᱤᱡᱟᱜ ᱜᱤᱧ ᱠᱟᱹᱢᱤᱭᱮᱫᱟ᱾ ᱢᱮᱱᱠᱷᱟᱱ ᱚᱠᱟᱧ ᱵᱟᱹᱧ ᱢᱮᱱ ᱡᱚᱝ ᱠᱟᱱ, ᱚᱱᱟᱜᱤᱧ ᱠᱟᱹᱢᱤᱭᱮᱫ ᱠᱟᱱ᱾ ᱤᱧ ᱫᱚ ᱵᱟᱝ, ᱤᱧ ᱫᱩᱧ ᱵᱟᱝ ᱠᱟᱱᱟ ᱠᱟᱹᱢᱤᱭᱤᱡ ᱫᱚ, ᱢᱮᱱᱠᱷᱟᱱ ᱤᱧ ᱨᱮ ᱵᱮᱨᱮᱞ ᱟᱠᱟᱱ ᱠᱟᱹᱭ ᱜᱮ᱾ ᱡᱚᱫᱤᱭᱳ ᱢᱟᱱᱣᱟ ᱵᱷᱟᱜᱮᱭᱟᱜ ᱠᱚ ᱵᱷᱟᱜᱮ ᱴᱷᱤᱠ ᱵᱟᱰᱟᱭ ᱠᱟᱛᱮ ᱨᱮᱦᱚᱸ, ᱵᱷᱟᱜᱮᱭᱟᱜ ᱠᱟᱹᱢᱤ ᱞᱟᱹᱜᱤᱫ ᱟᱡ ᱴᱷᱮᱱ ᱫᱟᱲᱮ ᱵᱟᱹᱱᱩᱜ᱾ ᱟᱡ ᱵᱷᱤᱛᱤᱨ ᱨᱮ ᱢᱮᱱᱟᱜ ᱵᱟᱹᱲᱤᱡ ᱥᱚᱠᱛᱤ ᱜᱮ ᱩᱱᱤ ᱩᱥᱠᱩᱨᱮ ᱠᱟᱱᱟᱭ ᱵᱟᱹᱲᱤᱡ ᱞᱟᱹᱜᱤᱫ᱾ ᱯᱨᱚᱵᱷᱩ ᱡᱤᱥᱩ ᱢᱟᱹᱥᱤᱭ ᱨᱚᱲᱟᱭ, ᱡᱟᱦᱟᱸᱭ ᱠᱟᱹᱭ ᱟᱭ, ᱩᱱᱤ ᱠᱟᱹᱭ ᱨᱮᱭᱟᱜ ᱜᱚᱞᱟᱢ᱾ ᱟᱵᱚ ᱵᱚ ᱵᱟᱰᱟᱭᱟ, ᱮᱲᱮ ᱨᱚᱲ ᱠᱟᱹᱭ ᱠᱟᱱᱟ, ᱥᱮ ᱮᱲᱮ ᱨᱚᱲ ᱫᱚ ᱢᱤᱫᱴᱟᱝ ᱵᱟᱹᱲᱤᱡ ᱠᱟᱱᱟ, ᱟᱨ ᱥᱟᱹᱨᱤᱭᱟᱜ ᱨᱚᱲ ᱥᱟᱱᱟ ᱵᱚᱱᱟ᱾ ᱢᱮᱱᱠᱷᱟᱱ ᱟᱭᱢᱟ ᱥᱚᱢᱚᱭ ᱨᱮ ᱮᱲᱮ ᱵᱚ ᱨᱚᱲᱟ᱾ ᱱᱚᱣᱟ ᱫᱚ ᱢᱤᱫᱴᱟᱝ ᱩᱫᱟᱦᱚᱨᱚᱱ ᱢᱟᱛᱨᱚ᱾ ᱪᱮᱫ ᱟᱵᱚ ᱠᱚ ᱱᱤᱡᱮᱨᱟᱜ ᱤᱪᱪᱷᱟᱹ ᱵᱤᱨᱩᱫᱽ ᱨᱮ ᱟᱭᱢᱟ ᱵᱟᱵᱚ ᱠᱟᱹᱢᱤ ᱠᱟᱱᱟ? ᱱᱚᱣᱟᱭ ᱯᱨᱚᱢᱟᱬᱟ ᱡᱮ ᱟᱵᱚ ᱯᱟᱯ ᱟᱨ ᱥᱚᱭᱛᱟᱱ ᱨᱮᱱ ᱜᱚᱞᱟᱢ ᱠᱟᱱᱟ ᱵᱚ, ᱫᱟᱥ ᱠᱟᱱᱟ ᱵᱚ᱾ ᱚᱱᱟ ᱛᱮᱜᱮ ᱛᱮᱦᱮᱧ ᱟᱵᱚ ᱡᱟᱦᱟᱱᱟᱜ ᱜᱮᱵᱚ ᱤᱪᱪᱷᱟᱹᱭᱟ, ᱢᱮᱱᱠᱷᱟᱱ ᱵᱷᱟᱜᱮᱭᱟᱜ ᱠᱟᱹᱢᱤ ᱥᱟᱱᱟ ᱵᱚᱣᱟ, ᱢᱮᱱᱠᱷᱟᱱ ᱚᱱᱟ ᱨᱮᱭᱟᱜ ᱵᱤᱯᱚᱨᱤᱛ ᱦᱩᱭᱩᱜᱼᱟ᱾ ᱚᱱᱟᱛᱮ ᱢᱟᱱᱣᱟ ᱴᱷᱮᱱ ᱛᱮᱦᱮᱧ ᱮᱲᱮ, ᱛᱮᱦᱮᱧ ᱠᱩᱢᱵᱽᱲᱩ, ᱜᱚᱜᱚᱡ, ᱮᱫᱽᱨᱮ, ᱞᱟᱹᱲᱦᱟᱹᱭ, ᱞᱳᱵᱷ, ᱞᱟᱞᱚᱪ, ᱱᱚᱝᱠᱟᱱ ᱵᱤᱥᱚᱭ ᱠᱚ ᱧᱮᱞᱚᱜᱚᱜᱼᱟ, ᱡᱟᱦᱟᱸ ᱫᱚ ᱵᱟᱹᱲᱤᱡ ᱠᱟᱱᱟ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱦᱚᱸ ᱱᱚᱣᱟ ᱠᱚ ᱢᱚᱛ ᱠᱷᱚᱱ ᱢᱤᱫᱴᱟᱝ ᱵᱟᱝ ᱢᱤᱫᱴᱟᱝ ᱨᱮᱱ ᱜᱚᱞᱟᱢ ᱠᱟᱱᱟ ᱯᱮ᱾ ᱱᱤᱦᱟᱹᱛᱤ ᱱᱚᱝᱠᱟᱱᱟᱜ ᱵᱤᱥᱚᱭ ᱨᱮ ᱜᱚᱞᱟᱢ ᱢᱮᱱᱟᱜ ᱯᱮᱭᱟ, ᱢᱮᱱᱫᱚ ᱚᱱᱟᱨᱮ ᱛᱚᱱᱚᱞ ᱢᱮᱱᱟᱜ ᱯᱮᱭᱟ᱾ ᱟᱯᱮ ᱠᱚ ᱟᱭᱢᱟ ᱡᱚᱠᱷᱟᱜ ᱱᱚᱣᱟ ᱯᱮ ᱱᱤᱥᱯᱟᱹᱛ ᱯᱮ ᱦᱟᱛᱟᱣ ᱟᱠᱟᱫ ᱜᱮᱭᱟ, ᱟᱭᱢᱟ ᱡᱚᱠᱷᱟᱜ ᱯᱮ ᱪᱮᱥᱴᱟ ᱟᱠᱟᱫ ᱜᱮᱭᱟ, ᱟᱨ ᱟᱭᱢᱟ ᱛᱮ ᱟᱯᱮᱭᱟᱜ ᱱᱤᱡᱮᱨᱟᱜ ᱫᱷᱚᱨᱚᱢ ᱠᱚᱨᱚᱢ, ᱢᱮᱱᱫᱚ ᱟᱯᱮ ᱠᱚᱣᱟᱜ ᱠᱩᱨᱩᱢᱩᱴᱩ ᱛᱮ ᱚᱱᱟ ᱠᱟᱹᱭ ᱥᱮ ᱚᱱᱟ ᱵᱚᱱᱫᱷᱚᱱ ᱠᱷᱚᱱᱟᱜ ᱨᱟᱲᱟ ᱫᱩᱜᱚᱜ ᱞᱟᱹᱜᱤᱫ ᱛᱮᱯᱮ ᱪᱮᱥᱴᱟ ᱟᱠᱟᱫ ᱜᱮᱭᱟ᱾ ᱢᱮᱱᱠᱷᱟᱱ ᱪᱮᱫ ᱚᱱᱟ ᱥᱚᱢᱵᱷᱚᱵ ᱦᱩᱭ ᱠᱟᱱᱟ ᱱᱤᱡᱮᱨᱟᱜ ᱡᱤᱣᱤ ᱨᱮ ᱯᱨᱚᱠᱨᱤᱛᱚ ᱥᱣᱟᱫᱷᱤᱱ ᱩᱯᱚᱵᱷᱳᱜᱽ᱾ ᱟᱯᱮ ᱠᱚᱴᱷᱮᱱ ᱢᱤᱫ ᱫᱤᱱ ᱦᱤᱞᱳᱜ ᱪᱮᱫ ᱟᱯᱮᱭᱟᱜ ᱡᱤᱵᱚᱱ ᱨᱮᱭᱟᱜ ᱱᱚᱝᱠᱟᱱ ᱥᱩᱞᱩᱠ ᱨᱟᱹᱥᱠᱟᱹ ᱢᱮᱱᱟᱜᱼᱟ? ᱛᱮᱦᱮᱧ ᱡᱟᱦᱟᱸ ᱛᱚᱱᱚᱞ, ᱡᱟᱦᱟᱸ ᱵᱚᱱᱫᱷᱚᱱ ᱛᱮᱦᱮᱧ ᱟᱵᱚᱣᱟᱜ ᱡᱤᱵᱚᱱ ᱨᱮ ᱚᱱᱟ ᱥᱩᱞᱩᱠ ᱥᱟᱱᱛᱤ ᱛᱤᱥ ᱨᱮᱦᱚᱸ ᱵᱟᱭ ᱟᱹᱜᱩ ᱫᱟᱲᱮᱭᱟᱜᱼᱟ᱾ ᱛᱤᱱ ᱵᱷᱳᱨ ᱢᱟᱱᱣᱟ ᱯᱟᱯ ᱨᱮᱭᱟᱜ ᱜᱳᱞᱟᱢ ᱨᱮ ᱛᱟᱦᱮᱱᱟᱭ, ᱩᱱ ᱵᱷᱳᱨ ᱡᱤᱵᱚᱱ ᱨᱮ ᱵᱟᱥᱛᱚᱵ ᱥᱩᱞᱩᱠ ᱟᱨ ᱨᱟᱹᱥᱠᱟᱹ ᱵᱟᱭ ᱧᱟᱢ ᱫᱟᱲᱮᱭᱟᱜᱼᱟ᱾ ᱱᱚᱣᱟ ᱡᱤᱵᱚᱱ ᱨᱮᱭᱟᱜ ᱵᱟᱥᱛᱚᱵᱚᱛᱟ ᱠᱟᱱᱟ᱾ ᱱᱚᱣᱟ ᱡᱤᱵᱚᱱ ᱯᱚᱨᱮᱛᱮ ᱡᱟᱭᱡᱩᱜᱽ ᱱᱚᱨᱚᱠ, ᱡᱟᱦᱟᱸ ᱫᱚ ᱠᱟᱹᱭ ᱨᱮᱭᱟᱜ ᱠᱩᱲᱟᱹᱭ ᱨᱮᱭᱟᱜ ᱴᱷᱟᱹᱭ ᱠᱟᱱᱟ, ᱵᱷᱚᱭᱚᱝᱠᱚᱨ ᱡᱚᱱᱛᱨᱚᱱᱟ ᱨᱮᱭᱟᱜ ᱴᱷᱟᱹᱭ, ᱡᱟᱦᱟᱸ ᱨᱮ ᱡᱟᱭᱡᱩᱜᱽ ᱥᱮᱸᱜᱮᱞ ᱡᱩᱞᱩᱜᱼᱟ, ᱛᱚᱜᱚᱡ ᱰᱟᱴᱟ ᱦᱩᱭᱩᱜᱼᱟ, ᱟᱨ ᱡᱟᱦᱟᱸ ᱨᱮᱫᱚ ᱡᱟᱣ ᱦᱤᱞᱳᱜ ᱟᱨ ᱥᱟᱹᱡᱟᱹᱭ ᱥᱮ ᱡᱚᱱᱛᱨᱚᱱᱟ ᱟᱨ ᱡᱚᱱᱛᱨᱚᱱᱟ ᱨᱮᱜᱮ ᱵᱚ ᱛᱟᱦᱮᱱᱟ᱾ ᱛᱚ ᱚᱱᱠᱟᱱ ᱴᱷᱟᱹᱭ ᱨᱮᱱ ᱡᱟᱭᱜᱟ ᱦᱩᱭᱩᱜᱼᱟ᱾ ᱪᱮᱫᱟᱜ ᱥᱮ ᱯᱟᱯ ᱟᱨ ᱯᱟᱯ ᱨᱮᱭᱟᱜ ᱜᱳᱞᱟᱢ ᱨᱮᱭᱟᱜ ᱯᱚᱨᱤᱬᱟᱢ ᱫᱚ ᱚᱸᱰᱮ ᱦᱩᱭᱩᱜᱼᱟ᱾ ᱱᱚᱣᱟ ᱛᱚᱱᱚᱞ ᱠᱷᱚᱱᱟᱜ ᱢᱩᱠᱛᱤ ᱨᱮᱭᱟᱜ ᱩᱯᱟᱹᱭ ᱢᱤᱫᱴᱮᱱ ᱜᱮᱭᱟ, ᱚᱱᱟ ᱫᱚ ᱯᱨᱚᱵᱷᱩ ᱡᱤᱥᱩ ᱢᱟᱹᱥᱤ᱾ ᱯᱨᱚᱵᱷᱩ ᱡᱤᱥᱩ ᱢᱟᱹᱥᱤ ᱯᱨᱚᱠᱨᱤᱛᱚ ᱥᱣᱟᱫᱷᱤᱱᱮ ᱮᱢᱚᱜ ᱠᱟᱱᱟᱭ᱾ ᱯᱨᱚᱵᱷᱩ ᱡᱤᱥᱩ ᱢᱟᱹᱥᱤ ᱨᱚᱲᱟᱭ, "ᱥᱟᱹᱨᱤᱭᱟᱜ ᱛᱮᱫ ᱯᱮ ᱵᱟᱰᱟᱭ ᱩᱨᱩᱢᱟ ᱟᱨ ᱥᱟᱹᱨᱤᱭᱟᱜ ᱛᱮᱫ ᱫᱚᱭ ᱥᱣᱟᱫᱷᱤᱱ ᱯᱮᱭᱟ᱾ ᱦᱚᱯᱚᱱᱮ ᱥᱣᱟᱫᱷᱤᱱ ᱞᱮᱯᱮ ᱠᱷᱟᱱ ᱠᱷᱟᱹᱴᱤ ᱜᱮ ᱥᱣᱟᱫᱷᱤᱱ ᱯᱮ ᱦᱩᱭᱩᱜᱼᱟ᱾" ᱯᱨᱚᱵᱷᱩ ᱡᱤᱥᱩ ᱢᱟᱹᱥᱤ ᱜᱮ ᱥᱟᱹᱨᱤ ᱨᱮᱱ ᱯᱨᱚᱛᱤᱢᱩᱨᱛᱤ ᱠᱟᱱᱟᱭ᱾ ᱩᱱᱤ ᱨᱚᱲᱟᱭ ᱡᱚᱦᱚᱱ 14 ᱨᱮᱭᱟᱜ 6 ᱨᱮ, "ᱤᱧ ᱜᱮ ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱛᱮᱫ ᱜᱮ᱾ ᱤᱧ ᱵᱮᱜᱚᱨ ᱚᱦᱚᱜᱮ ᱵᱟᱵᱟ ᱴᱷᱮᱱ ᱚᱨᱛᱷᱟᱛ ᱥᱮᱨᱢᱟ ᱛᱮᱯᱮ ᱥᱮᱴᱮᱨ ᱫᱟᱲᱮᱭᱟᱜᱼᱟ᱾" ᱯᱨᱚᱵᱷᱩ ᱡᱤᱥᱩ ᱢᱟᱹᱥᱤ ᱦᱩᱭᱩᱜ ᱠᱟᱱᱟᱭ ᱮᱠᱢᱟᱛᱨᱚ ᱥᱟᱹᱨᱤ ᱟᱨ ᱡᱤᱣᱤᱫ ᱤᱥᱚᱨ᱾ ᱯᱨᱟᱭ 2000 ᱥᱮᱨᱢᱟ ᱞᱟᱦᱟᱨᱮ ᱡᱟᱭᱡᱩᱜᱽ ᱫᱩᱞᱟᱹᱲᱤᱭᱟᱹ ᱥᱤᱨᱡᱚᱱᱤᱭᱟᱹ ᱵᱟᱵᱟ ᱢᱟᱱᱣᱟ ᱨᱩᱯ ᱨᱮ ᱦᱟᱛᱟᱣ ᱠᱟᱛᱮ ᱱᱚᱣᱟ ᱫᱷᱟᱹᱨᱛᱤ ᱨᱮ ᱦᱮᱡ ᱞᱮᱱᱟᱭ᱾ ᱱᱚᱣᱟ ᱫᱷᱟᱹᱨᱛᱤ ᱨᱮ 33 ᱵᱚᱨᱥᱚ ᱡᱤᱵᱚᱱᱮ ᱠᱷᱟᱸᱰᱟᱣ ᱠᱮᱜᱼᱟᱭ᱾ ᱥᱚᱢᱯᱩᱨᱱᱚ ᱵᱷᱟᱵᱽᱛᱮ ᱥᱚᱱᱚᱛᱮ ᱯᱚᱵᱤᱛᱨᱚᱭ ᱛᱟᱦᱮᱸ ᱠᱟᱱᱟ᱾ ᱩᱱᱤ ᱴᱷᱮᱱ ᱯᱟᱯ ᱵᱟᱝ ᱛᱟᱦᱮᱸ ᱠᱟᱱᱟ, ᱥᱮ ᱛᱤᱥ ᱦᱚᱸ ᱵᱟᱭ ᱠᱟᱹᱭ ᱞᱟᱜᱼᱟ᱾ ᱥᱟᱱᱟᱢ ᱢᱟᱱᱣᱟ ᱥᱚᱢᱟᱡᱽ ᱨᱮᱭᱟᱜ ᱯᱟᱯ ᱨᱮᱭᱟᱜ ᱥᱟᱹᱡᱟᱹᱭ ᱟᱡᱟᱜ ᱪᱮᱛᱟᱱ ᱛᱮ ᱤᱫᱤ ᱠᱟᱛᱮ ᱟᱨ ᱟᱵᱚ ᱞᱟᱹᱜᱤᱫ ᱜᱚᱡ ᱮᱱᱟᱭ᱾ ᱠᱚᱵᱚᱨ ᱠᱮᱫᱮᱭᱟᱠᱚ᱾ ᱯᱮ ᱢᱟᱦᱟ ᱦᱤᱞᱳᱜ ᱡᱤᱣᱤᱫ ᱵᱮᱨᱮᱫ ᱮᱱᱟᱭ ᱟᱨ 40 ᱫᱤᱱ ᱫᱷᱟᱹᱵᱤᱡ ᱫᱷᱟᱹᱨᱛᱤ ᱨᱮ ᱛᱟᱦᱮᱸ ᱠᱟᱛᱮ ᱥᱮᱨᱢᱟ ᱛᱮ ᱨᱟᱠᱟᱵ ᱪᱟᱞᱟᱣᱮᱱ ᱞᱟᱦᱟᱨᱮ ᱟᱡ ᱨᱮᱱ ᱪᱮᱞᱟ ᱠᱚ ᱵᱷᱟᱜᱮ ᱥᱚᱢᱵᱟᱫ ᱯᱨᱚᱪᱟᱨ ᱞᱟᱹᱜᱤᱫ ᱟᱫᱮᱥ ᱮ ᱮᱢᱟᱫ ᱠᱚᱣᱟᱭ᱾ ᱡᱟᱦᱟᱸᱭ ᱩᱱᱤ ᱨᱮᱠᱚ ᱯᱟᱹᱛᱭᱟᱹᱜᱼᱟ, ᱡᱟᱭᱡᱩᱜᱽ ᱡᱤᱭᱚᱱ ᱠᱚ ᱧᱟᱢᱟ᱾ ᱯᱨᱚᱵᱷᱩ ᱡᱤᱥᱩ ᱟᱨᱦᱚᱸᱭ ᱨᱩᱣᱟᱹᱲ ᱦᱤᱡᱩᱜᱼᱟᱭ᱾ ᱯᱨᱤᱛᱷᱤᱵᱤ ᱨᱮᱱ ᱥᱟᱱᱟᱢ ᱡᱟᱭᱜᱟ ᱨᱮᱱ ᱠᱳᱴᱤ ᱠᱳᱴᱤ ᱦᱚᱲ ᱡᱤᱥᱩ ᱢᱟᱹᱥᱤ ᱛᱮᱦᱮᱧ ᱠᱚ ᱯᱟᱹᱛᱭᱟᱹᱣ ᱟᱠᱟᱫᱮᱭᱟ ᱟᱨ ᱠᱚ ᱯᱟᱹᱛᱭᱟᱹᱣ ᱠᱟᱱᱟ᱾ ᱯᱟᱯ ᱟᱨ ᱥᱚᱭᱛᱟᱱᱟᱜ ᱛᱚᱱᱚᱞ ᱠᱷᱚᱱᱟᱜ ᱥᱣᱟᱫᱷᱤᱱ ᱮᱢᱟ ᱠᱚ ᱠᱟᱱᱟᱭ ᱟᱨ ᱡᱤᱵᱚᱱ ᱨᱮ ᱥᱩᱞᱩᱠ, ᱥᱟᱱᱛᱤ, ᱨᱟᱹᱥᱠᱟᱹ ᱟᱨ ᱥᱚᱱᱚᱛ ᱡᱤᱵᱚᱱ ᱵᱤᱛᱟᱹᱣᱮᱫᱼᱟ ᱠᱚ᱾ ᱟᱯᱮ ᱪᱮᱫ ᱚᱱᱟ ᱯᱨᱚᱠᱨᱤᱛ ᱥᱣᱟᱫᱷᱤᱱ ᱟᱨ ᱟᱛᱢᱟ ᱨᱮᱭᱟᱜ ᱵᱟᱧᱪᱟᱣ ᱥᱟᱱᱟᱭᱮᱫ ᱯᱮᱭᱟ? ᱛᱟᱦᱞᱮ ᱠᱚᱢᱮᱱᱴ ᱨᱮ ᱱᱤᱦᱟᱹᱛ ᱥᱮᱭᱟᱨ ᱛᱟᱵᱚᱱ ᱯᱮ᱾ ᱛᱚ ᱥᱟᱱᱟᱢ ᱠᱚ ᱡᱚᱦᱟᱨ᱾